ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ 11 ᱪᱟᱱᱟᱪ ᱨᱮᱱᱟᱜ ᱡᱟᱦᱟᱸ ᱪᱚᱴᱚᱠ ᱯᱟᱲᱦᱟᱣ ᱱᱚᱰᱮ ᱢᱮᱱᱟᱜ ᱠᱟᱫᱟ ᱪᱟᱭᱟ᱾ ᱱᱚᱣᱟ ᱫᱚᱭ ᱚᱞ ᱟᱠᱟᱫᱟ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱭᱥᱤ᱾ ᱛᱚ ᱱᱚᱣᱟ ᱪᱚᱴᱚᱠ ᱯᱟᱲᱦᱟᱣ ᱥᱮ ᱦᱩᱰᱤᱧ ᱠᱟᱹᱦᱱᱤ ᱵᱚᱱ ᱯᱟᱲᱦᱟᱜᱼᱟ, ᱚᱠᱟ ᱞᱮᱠᱟᱱᱟᱜ ᱠᱟᱹᱦᱱᱤ ᱠᱟᱱᱟ᱾ ᱟᱨ ᱱᱚᱣᱟ ᱠᱷᱟᱱ ᱜᱮ ᱥᱮᱢᱤᱥᱴᱟᱨ 2 ᱨᱮᱱᱟᱜ ᱡᱟᱦᱟᱸ ᱯᱟᱲᱦᱟᱣ ᱥᱟᱛᱟᱢ ᱠᱚ, ᱚᱱᱟ ᱠᱚᱫᱚ ᱢᱩᱪᱟᱹᱫᱚᱜ ᱠᱟᱱᱟ᱾ ᱮᱨ ᱯᱚᱨᱚᱵᱚᱨᱛᱤ ᱵᱷᱤᱰᱤᱭᱳ ᱛᱟᱞᱟ ᱛᱮᱫᱚ ᱟᱯᱮ ᱠᱚᱴᱷᱮᱱ ᱠᱩᱠᱞᱤ ᱠᱚ, ᱠᱩᱠᱞᱤ ᱛᱮᱞᱟ ᱟᱠᱷᱲᱟ ᱟᱹᱜᱩ ᱦᱩᱭᱩᱜ ᱟᱠᱟᱫᱟ ᱥᱮᱢᱤᱥᱴᱟᱨ 2 ᱨᱮᱱᱟᱜ᱾ ᱛᱚ ᱡᱟᱭᱦᱳᱠ ᱠᱟᱱᱟ, ᱛᱮᱦᱮᱧ ᱱᱚᱣᱟ ᱦᱩᱰᱤᱧ ᱪᱚᱴᱚᱠ ᱯᱟᱲᱦᱟᱣ ᱪᱟᱭᱟ, ᱱᱚᱣᱟ ᱵᱚᱱ ᱯᱟᱲᱦᱟᱣ ᱞᱮᱱ ᱜᱮ ᱟᱨ ᱵᱚᱱ ᱜᱟᱞᱚᱪᱟ ᱦᱩᱰᱤᱧ ᱢᱟᱪᱷᱟᱛᱮ᱾ ᱪᱚᱞᱚ ᱛᱚᱵᱮ ᱱᱚᱣᱟ ᱵᱚᱱ ᱯᱟᱲᱦᱟᱣ ᱞᱮᱱ ᱜᱮ᱾ ᱟᱡ ᱜᱮ ᱟᱜ ᱠᱩᱴᱷᱤᱱ ᱛᱩᱱᱠᱷᱤ ᱛᱚᱞᱟᱥ ᱢᱮᱫ ᱟᱨ ᱢᱮᱫ ᱨᱮ ᱢᱤᱴᱷᱩᱱ ᱛᱮᱦᱮᱧ ᱰᱚᱸᱰᱮᱠ ᱠᱚ ᱛᱮ ᱵᱟᱨᱥᱤᱧᱮ ᱯᱟᱨᱚᱢ ᱠᱮᱫᱟ᱾ ᱠᱳᱞᱠᱟᱛᱟ ᱪᱟᱹᱠᱨᱤᱭᱟᱱ ᱦᱚᱲ ᱨᱮᱱ ᱵᱟᱹᱦᱩᱣᱟᱜ ᱯᱮᱪᱮᱲᱮᱡ ᱞᱮᱠᱟᱱ ᱫᱤᱠᱩ ᱨᱟᱦᱟᱛᱮ ᱫᱤᱥᱚᱢ ᱚᱲᱟᱜ ᱨᱮ ᱥᱮᱛᱟᱜ ᱠᱷᱚᱱ ᱜᱮ ᱡᱚᱦᱚᱞ ᱟᱠᱟᱱᱟ᱾ ᱮᱱᱮᱜᱮ ᱵᱚᱠᱚᱫ ᱵᱚᱠᱚᱫ ᱠᱟᱛᱮ ᱛᱤᱠᱤᱱ ᱵᱮᱲᱟ ᱜᱤᱛᱤᱡ ᱡᱤᱨᱟᱹᱜ ᱢᱮᱱᱛᱮ ᱯᱟᱨᱠᱚᱢ ᱨᱮᱭ ᱫᱩᱲᱩᱵ ᱟᱠᱟᱱᱟ᱾ ᱤᱱᱠᱟᱱ ᱡᱚᱠᱷᱚᱡ ᱟᱛᱳ ᱨᱮᱱ ᱢᱤᱫ ᱫᱚᱞ ᱩᱫᱽᱢᱟᱹ ᱜᱤᱫᱽᱨᱟᱹ ᱜᱩᱰᱜᱩᱰ ᱟᱠᱚ ᱟᱱᱟᱜ ᱛᱟᱞᱟ ᱨᱟᱪᱟ ᱛᱮᱠᱚ ᱫᱟᱹᱲ ᱯᱟᱨᱚᱢᱮᱱᱟ᱾ ᱢᱤᱴᱷᱩᱱ ᱫᱚ ᱟᱡ ᱡᱩᱴᱤ ᱜᱤᱫᱽᱨᱟᱹ ᱠᱚ ᱥᱟᱶ ᱜᱟᱛᱮᱜ ᱞᱟᱹᱜᱤᱫ ᱮᱱᱟᱱ ᱠᱷᱚᱱᱮ ᱪᱟᱴᱯᱟᱴᱟᱜ ᱠᱟᱱᱟ᱾ ᱜᱷᱟᱱᱮ ᱡᱟᱱᱟᱞᱟ ᱠᱷᱚᱱ, ᱜᱷᱟᱱᱮ ᱫᱩᱣᱟᱹᱨ ᱥᱮ ᱫᱩᱣᱟᱹᱨ ᱨᱮ ᱡᱟᱯᱟᱜ ᱠᱟᱛᱮ ᱠᱷᱮᱞ ᱠᱟᱱ ᱜᱤᱫᱽᱨᱟᱹ ᱜᱮᱭ ᱧᱮᱞᱮᱫ ᱠᱚ ᱛᱟᱦᱮᱸᱫ᱾ ᱱᱤᱛᱚᱜ ᱫᱚ ᱟᱡ ᱟᱜ ᱠᱟᱨ ᱛᱷᱟᱢᱛᱮ ᱯᱟᱨᱠᱚᱢ ᱯᱟᱭᱲᱟ ᱨᱮᱭᱟᱜ ᱢᱤᱫ ᱫᱷᱟᱨᱮ ᱨᱮᱭ ᱞᱟᱰᱮᱫ ᱟᱠᱟᱱᱟ᱾ ᱢᱤᱴᱷᱩᱱᱟᱜ ᱩᱠᱩᱫ ᱵᱩᱠᱩᱫ ᱧᱮᱞᱛᱮ ᱟᱡ ᱜᱚᱭ ᱥᱟᱹᱱᱫᱽᱨᱟᱹᱣ ᱜᱚᱫ ᱮᱱᱟ᱾ "ᱠᱤ ᱦᱚᱪᱪᱷᱮ ᱵᱟᱯᱤ, ᱮᱱᱠᱷᱟᱱ ᱜᱷᱩᱢ ᱟᱥᱪᱷᱮ ᱱᱟ? ᱮᱠᱫᱚᱢ ᱳᱭ ᱚᱥᱚᱵᱷᱭᱚ ᱵᱟᱡᱮ ᱪᱷᱮᱞᱮᱫᱮᱨ ᱥᱚᱝᱜᱮ ᱢᱤᱥᱵᱮ ᱱᱟ, ᱮᱭ ᱵᱚᱞᱮ ᱫᱤᱞᱩᱢ᱾" ᱛᱮᱦᱮᱧ ᱫᱚ ᱢᱤᱴᱷᱩᱱ ᱟᱡ ᱜᱮ ᱟᱜ ᱥᱮᱛᱟᱜ ᱠᱷᱚᱱ ᱢᱮᱡᱟᱡᱽ ᱫᱚ ᱵᱷᱟᱹᱜᱤ ᱵᱟᱹᱱᱩᱜ ᱛᱟᱭᱟ᱾ ᱫᱟᱜ ᱪᱟᱸᱫᱳᱭ ᱡᱚᱠᱷᱚᱡ ᱜᱮ ᱚᱠᱟ ᱞᱮᱠᱟ ᱨᱮᱪᱚ ᱪᱟᱭᱟ ᱫᱚ ᱵᱷᱮᱱ ᱵᱷᱮᱱᱮ ᱞᱮᱵᱮᱫ ᱛᱚᱨ ᱠᱮᱫᱮᱭᱟ᱾ ᱡᱟᱦᱟᱸ ᱦᱚᱛᱮᱡ ᱛᱮ ᱫᱤᱥᱚᱢ ᱚᱲᱟᱜ ᱨᱮ ᱢᱤᱫ ᱰᱚᱸᱰᱮᱠ ᱦᱚᱸ ᱛᱟᱦᱮᱱ ᱥᱟᱱᱟ ᱫᱚ ᱵᱟᱹᱱᱩᱜ ᱛᱟᱭᱟ᱾ ᱢᱚᱱᱮ ᱠᱷᱟᱱ ᱜᱮ ᱵᱚᱠᱚᱛ ᱵᱚᱠᱚᱛ ᱜᱷᱟᱱᱮ ᱢᱤᱴᱷᱩᱱ ᱜᱷᱟᱱᱮ ᱟᱡ ᱵᱟᱵᱟᱭ ᱮᱜᱮᱨᱮ ᱠᱟᱱᱟ᱾ ᱪᱟᱭᱟ ᱦᱚᱛᱮᱡ ᱛᱮ ᱛᱤᱠᱤᱱ ᱫᱟᱠᱟ ᱦᱚᱸ ᱪᱮᱞᱮᱱ ᱵᱟᱝ ᱡᱚᱢ ᱞᱮᱱ ᱛᱟᱭᱟ᱾ ᱢᱤᱴᱷᱩᱱ ᱫᱚ ᱦᱚᱲ ᱨᱚᱲ ᱮᱠᱟᱞ ᱵᱟᱭ ᱵᱩᱡᱟ, ᱵᱟᱭ ᱨᱚᱲ ᱫᱟᱲᱮᱭᱟᱜᱼᱟ᱾ ᱟᱡ ᱜᱚ ᱵᱟᱵᱟ ᱛᱤᱠᱤᱱ ᱫᱚ ᱥᱟᱱᱟᱢ ᱨᱚᱲ ᱠᱤᱱ ᱵᱟᱲᱟᱭ ᱨᱮᱦᱚᱸ ᱵᱟᱹᱠᱤᱱ ᱥᱮᱬᱟ ᱟᱠᱟᱫᱮᱭᱟ᱾ ᱚᱲᱟᱜ ᱨᱮᱦᱚᱸ ᱦᱚᱲᱛᱮ ᱵᱟᱹᱠᱤᱱ ᱨᱚᱲᱟ᱾ ᱢᱤᱴᱷᱩᱱ ᱟᱡ ᱜᱚ ᱫᱚ ᱫᱩᱨᱜᱟᱹᱯᱩᱨ ᱪᱟᱹᱠᱨᱤᱭᱟᱱ ᱦᱚᱯᱚᱱ ᱮᱨᱟ᱾ ᱫᱩᱨᱜᱟᱹᱯᱩᱨ ᱨᱮᱭᱟᱜ ᱦᱟᱨᱟ ᱟᱠᱟᱱᱟ, ᱫᱩᱨᱜᱟᱹᱯᱩᱨ ᱨᱮᱜᱮᱭ ᱦᱟᱨᱟ ᱟᱠᱟᱱᱟ᱾ ᱯᱟᱲᱦᱟᱣ ᱫᱚ ᱡᱟ ᱩᱰᱤᱡ ᱜᱮ ᱫᱤᱠᱩ ᱨᱚᱲ ᱱᱟᱱᱦᱟ ᱢᱚᱴᱟ ᱨᱟᱦᱟᱛᱮᱭ ᱵᱷᱟᱹᱜᱤ ᱜᱮᱭ ᱨᱚᱲ ᱫᱟᱲᱮᱭᱟᱜᱼᱟ᱾ ᱦᱚᱲ ᱨᱚᱲᱛᱮ ᱞᱟᱡᱟᱣ ᱵᱩᱡᱷᱟᱹᱣ ᱵᱟᱲᱟ ᱛᱮᱜᱮ ᱜᱚ-ᱵᱟᱵᱟ ᱴᱷᱮᱱ ᱦᱚᱲ ᱨᱚᱲ ᱫᱚᱭ ᱪᱮᱫ ᱜᱚᱫ ᱟᱠᱟᱫᱟ᱾ ᱱᱮᱛᱟᱨ ᱫᱚ ᱞᱟᱡᱟᱣ ᱠᱟᱱ ᱨᱟᱹᱜᱤ ᱜᱮ ᱵᱟᱹᱲᱛᱤ ᱦᱮᱡ ᱜᱚᱡᱟ᱾ ᱡᱟᱦᱟᱸ ᱛᱤᱥ ᱠᱚᱨᱮ ᱢᱤᱴᱷᱩᱱ ᱟᱡ ᱵᱟᱵ ᱦᱚᱲ ᱨᱚᱲᱮ ᱞᱟᱹᱭ ᱦᱚᱪᱚ ᱞᱮᱠᱷᱟᱱ ᱞᱟᱹᱭ ᱜᱚᱫᱟᱭ, "আমার ছেলেকে আজে বাজে ভাষা শেখাবে নে বলে দিচ্ছি।" ᱢᱤᱴᱷᱩᱱ ᱟᱡ ᱵᱟ ᱫᱚ ᱢᱚᱱᱮ ᱢᱚᱱᱮᱛᱮ ᱱᱚᱝᱠᱟᱱ ᱫᱩᱨᱜᱟᱹᱯᱩᱨᱤᱭᱟᱹ ᱫᱤᱠᱩ ᱫᱷᱟᱪ ᱥᱚᱦᱚᱨᱤᱭᱟᱹ ᱵᱟᱹᱦᱩ ᱧᱟᱢ ᱠᱟᱛᱮ ᱫᱚᱭ ᱵᱩᱡᱷᱟᱹᱣ ᱜᱮᱭᱟ᱾ ᱚᱱᱟᱛᱮ ᱮᱜᱮᱨ ᱪᱷᱩᱲᱟᱹᱣ ᱢᱟᱭ ᱛᱮᱫ ᱜᱮ᱾ ᱦᱚᱡᱚᱢ ᱴᱤᱡ ᱛᱮᱦᱚᱸ ᱠᱚᱥᱴᱚ ᱫᱚ ᱵᱟᱹᱱᱩᱜ ᱛᱟᱭᱟ᱾ ᱵᱚᱨᱚᱱ ᱚᱠᱟ ᱞᱮᱠᱟ ᱪᱚᱝ ᱮᱜᱮᱨ ᱨᱮ ᱮᱢ ᱮ ᱵᱩᱡᱷᱟᱹᱣᱟ᱾ ᱵᱩᱡᱷᱟᱹᱣᱮᱭᱟ᱾ ᱡᱩᱫᱟᱹ ᱯᱟᱹᱨᱥᱤᱛᱮ ᱨᱚᱲ ᱨᱮᱭᱟᱜ ᱚᱠᱟ ᱞᱮᱠᱟ ᱪᱚᱝ ᱮᱜᱮᱨ ᱨᱮ ᱩᱨᱜᱩᱢᱮ ᱵᱩᱡᱷᱟᱹᱣᱟ᱾ ᱡᱩᱫᱟᱹ ᱯᱟᱹᱨᱥᱤᱛᱮ ᱨᱚᱲ ᱨᱮᱭᱟᱜ ᱚᱠᱟ ᱞᱮᱠᱟ ᱦᱟᱢᱟᱞ ᱢᱮᱱᱟᱜᱼᱟ, ᱢᱮᱱᱠᱷᱟᱱ ᱦᱟᱹᱥᱩ ᱫᱚ ᱵᱟᱹᱱᱩᱜᱼᱟ᱾ ᱚᱱᱟᱛᱮ ᱵᱟᱭ ᱛᱮᱞᱟ ᱨᱩᱣᱟᱹᱲᱟ᱾ ᱡᱟᱦᱟᱸ ᱛᱤᱥ ᱠᱚᱨᱮᱭ ᱛᱮᱞᱟ ᱨᱩᱣᱟᱹᱲ ᱠᱟᱛᱮᱭ ᱛᱟᱨᱫᱷᱟᱢ ᱜᱚᱫᱮᱭᱟ᱾ ᱱᱤᱛᱚᱜ ᱫᱚ ᱢᱤᱴᱷᱩᱱ ᱟᱡ ᱵᱟᱵᱟ ᱚᱱᱟ ᱚᱲᱟᱜ ᱢᱮᱞᱟᱨᱮ ᱢᱤᱫᱴᱟᱝ ᱯᱟᱨᱠᱚᱢ ᱨᱮ ᱠᱟᱞᱟ ᱦᱟᱹᱛᱤ ᱞᱮᱠᱟᱭ ᱛᱚᱞᱥᱟᱝ ᱟᱠᱟᱱᱟ᱾ ᱢᱤᱴᱷᱩᱱ ᱟᱡ ᱟᱭᱳᱣᱟᱜ ᱢᱮᱫ ᱫᱚ ᱡᱟᱹᱱᱤᱡ ᱞᱟᱴᱷᱟ ᱟᱠᱟᱱ ᱛᱟᱭᱟ᱾ ᱵᱟᱹᱭ ᱵᱟᱹᱭᱛᱮ ᱢᱤᱴᱷᱩᱱ ᱫᱚ ᱯᱟᱨᱠᱚᱢ ᱠᱷᱚᱱᱮ ᱵᱮᱨᱮᱫ ᱮᱱᱟ᱾ ᱪᱩᱲᱩᱫ ᱪᱩᱲᱩᱫ ᱮ ᱚᱲᱟᱜ ᱠᱷᱚᱱ ᱩᱰᱩᱠ ᱠᱟᱛᱮᱫ ᱢᱤᱫ ᱫᱟᱹᱲᱛᱮ ᱠᱷᱮᱞ ᱠᱷᱮᱞ ᱠᱟᱞ ᱜᱤᱫᱽᱨᱟᱹ ᱠᱚᱴᱷᱮᱱᱮ ᱥᱮᱴᱮᱨ ᱮᱱᱟ᱾ ᱜᱤᱫᱽᱨᱟᱹ ᱫᱚ ᱦᱟᱦᱟᱲᱟᱜ ᱠᱟᱛᱮ ᱠᱚ ᱠᱚᱭᱚᱜ ᱟᱠᱟᱫᱮᱭᱟ᱾ ᱦᱚᱲ ᱫᱚᱭ ᱠᱩᱞᱤ ᱠᱮᱫᱮᱭᱟ, "ᱪᱮᱫ ᱛᱟᱢ ᱧᱩᱛᱩᱢ?" "কী বলছো?" "তোর নাম?" "আমার নাম ᱢᱤᱴᱷᱩᱱ ᱢᱟᱱᱰᱤ᱾" ᱴᱩᱴᱷᱩ ᱫᱚᱭ ᱞᱟᱹᱭ ᱜᱚᱫ ᱠᱮᱫᱟ, "ᱟᱞᱮ ᱢᱟᱱᱰᱤ ᱠᱮᱫᱟ, ᱦᱚᱲ ᱜᱤᱫᱽᱨᱟᱹ ᱦᱚᱸ ᱦᱚᱲᱛᱮ ᱨᱚᱲ ᱵᱟᱭ ᱵᱟᱲᱟᱭᱟ᱾ ᱪᱮ ᱯᱚᱲᱤᱥ?" ᱢᱤᱴᱷᱩᱱ ᱢᱤᱫ ᱜᱷᱟᱹᱲᱤᱡ ᱛᱷᱤᱨ ᱠᱟᱛᱮ ᱛᱮᱞᱟ ᱠᱮᱫᱟᱭ, "ᱤᱝᱞᱤᱥ ᱢᱤᱰᱤᱭᱟᱢᱮ, KG 2ᱛᱮ᱾" "আমারও তো এ কুহালে কুহালে ᱯᱩᱨᱤᱭᱮ᱾" ᱡᱩᱨᱟᱹ ᱩᱫᱩᱜ ᱠᱟᱛᱮᱫ ᱫᱚᱭ ᱞᱟᱹᱭ ᱛᱚᱸᱜᱮ ᱜᱮ ᱠᱮᱫᱟ, "তোর সঙ্গে পারা দুজনকে আমার মামি আর ᱰᱟᱰᱤ᱾ ᱪᱮᱞᱮᱭᱟ ᱟᱢᱫᱚᱢ ᱞᱟᱹᱭᱫᱟ, ᱟᱡ ᱜᱚ ᱵᱟᱵᱟ ᱠᱟᱱᱟ ᱠᱤᱱ, ᱟᱡ ᱢᱟᱢᱤ ᱟᱨ ᱫᱩᱫᱩᱭ ᱞᱟᱹᱭ ᱠᱮᱫ ᱫᱚ᱾ ᱵᱚᱞ ᱫᱚ ᱟᱡ ᱜᱚ ᱵᱟᱵᱟ ᱢᱮᱱᱛᱮ ᱡᱳᱨ ᱠᱟᱛᱮᱭ ᱞᱟᱹᱭ ᱛᱮᱵᱟᱜ ᱞᱮᱫ ᱛᱮ ᱱᱤᱛᱚᱜ ᱫᱚᱭ ᱞᱟᱡᱟᱣ ᱮᱱᱟ᱾ ᱵᱟᱹᱯᱩᱲᱤᱡ ᱞᱮᱠᱟ ᱟᱡ ᱦᱚᱸ ᱞᱟᱹᱭ ᱫᱚᱦᱚ ᱠᱮᱫᱟ, "ᱛᱚᱨᱟ ᱠᱷᱟᱭ ᱴᱷᱟᱠᱤᱥ ᱠᱚᱞᱤᱠᱟᱛᱟᱭ᱾ আচ্ছা, তোমাদের নাম কি?" "আমার নাম ᱥᱚᱯᱚᱞ, ᱥᱚᱯᱚᱞ ᱴᱩᱰᱩ᱾" "আমার নাম ᱫᱟᱢᱩ᱾" "আমার নাম ᱛᱷᱚᱲᱚ᱾" ᱢᱤᱫ ᱢᱤᱫ ᱛᱮ ᱴᱩᱴᱷᱩ, ᱞᱚᱥ, ᱫᱟᱲᱜᱟ, ᱴᱷᱮᱱᱴᱷᱟ ᱮᱢᱟᱱ ᱠᱚ ᱞᱟᱹᱭ ᱠᱮᱫᱟ ᱟᱨ ᱠᱚᱫᱚ ᱵᱟᱠᱚ ᱞᱟᱹᱭ ᱠᱮᱫᱟ᱾ ᱠᱚᱭᱚᱜ ᱠᱟᱛᱮ ᱜᱮ ᱠᱚ ᱛᱟᱦᱮᱸᱭᱮᱱᱟ᱾ ᱰᱩᱢᱨᱟ ᱠᱤ ᱠᱷᱮᱞ ᱪᱚ᱾ ᱨᱟᱢ ᱞᱚᱠᱠᱷᱚᱱ ᱢᱤᱴᱷᱩᱱ ᱛᱟᱠᱚᱣᱟᱜ ᱛᱤᱨᱮ ᱟᱜᱼᱥᱟᱨ ᱧᱮᱞᱛᱮ ᱠᱩᱠᱞᱤ ᱫᱚᱦᱚ ᱠᱮᱫᱟ᱾ ᱱᱟᱭ, আমরা কাঁকড়া শিকার করছি। ᱢᱟᱥᱮᱭᱟ ᱫᱟᱹᱢᱩ, ᱚᱱᱛᱮ ᱠᱷᱚᱱ ᱪᱟᱯᱟᱛᱮᱢ ᱞᱟᱹᱭ ᱠᱟᱛᱮ ᱫᱟᱲᱜᱟ ᱫᱚ ᱟᱜᱼᱥᱟᱨ ᱥᱟᱵ ᱠᱟᱛᱮ ᱡᱟᱹᱱᱩᱢ ᱫᱟᱨᱮ ᱥᱮᱫ ᱮ ᱞᱟᱦᱟ ᱪᱟᱞᱟᱣ ᱮᱱᱟ᱾ ᱩᱠᱩᱨᱤᱡ ᱭᱟ ᱵᱟᱹᱧ ᱧᱮᱞ ᱧᱟᱢᱮ ᱠᱟᱱ ᱫᱚ? ᱛᱚᱭᱟ ᱫᱚᱢᱯᱷᱟ ᱴᱷᱮᱱᱮ ᱥᱚᱵᱚᱜ ᱮᱫᱟ᱾ ᱢᱤᱴᱷᱩᱱ ᱫᱚ ᱜᱤᱫᱽᱨᱟᱹ ᱠᱚ ᱟᱸᱰᱟᱨ ᱩᱸᱰᱩᱨᱮ ᱠᱚᱭᱚᱜ ᱟᱠᱚ ᱠᱟᱱᱟ᱾ ᱦᱟᱦᱟᱲᱟᱜ ᱥᱟᱞᱟᱜ ᱠᱩᱠᱞᱤᱭ ᱫᱚᱦᱚ ᱠᱮᱫᱟ, তোমরা কি দেখছো কাঁকড়া? কাঁকড়া? হুঁ, কাঁকড়া। ওই তো, দম্ফা সবক করছে, দেখিস নাই? মাথা নাড়ছে। ᱱᱤᱭᱟᱹ ᱫᱷᱟᱣ ᱫᱚ ᱢᱤᱴᱷᱩᱱ ᱵᱷᱟᱹᱵᱤᱛ ᱨᱮᱭ ᱯᱟᱲᱟᱣ ᱮᱱᱟ᱾ ᱠᱮᱠᱲᱟ ᱢᱮᱱᱛᱮ ᱱᱩᱭ ᱫᱚ ᱠᱟᱴᱠᱚᱢᱮ ᱵᱩᱡᱷᱟᱹᱣ ᱡᱚᱝ ᱠᱟᱱᱟ᱾ ᱠᱟᱴᱠᱚᱢ ᱠᱷᱟᱱ ᱠᱮᱠᱲᱟ ᱫᱚ ᱪᱤᱠᱟᱹᱛᱮ ᱫᱟᱨᱮ ᱨᱮ ᱫᱚᱭ ᱫᱮᱡᱚᱜᱼᱟ? ᱟᱨᱦᱚᱸ ᱵᱚᱦᱚᱜ ᱫᱚ ᱪᱤᱠᱟᱹᱛᱮ ᱠᱚ ᱧᱮᱞ ᱧᱟᱢ ᱠᱮᱫᱟ? ᱚᱱᱟᱛᱮ ᱦᱟᱦᱟᱲᱟᱜ ᱥᱟᱞᱟᱜ ᱜᱮ ᱠᱩᱠᱞᱤᱭ ᱫᱚᱦᱚ ᱠᱮᱫᱟ, ᱠᱮᱠᱲᱟ ᱛᱚ মাথা নাই আর কাছে তো কী করে? ᱮᱠᱷᱮᱱ ᱡᱚᱦᱚᱜ ᱪᱚᱯᱚᱞ ᱫᱚᱭ ᱦᱟᱹᱭ ᱢᱮᱱᱛᱮᱭ ᱫᱚᱢᱯᱷᱟ ᱨᱮᱱᱟᱜ ᱰᱟᱹᱨ ᱨᱮᱭ ᱪᱟᱯᱟᱫ ᱠᱮᱫ ᱠᱷᱟᱱ ᱟᱫᱚ ᱨᱮᱰᱮ ᱨᱮᱰᱮᱭ ᱫᱟᱹᱲ ᱟᱹᱪᱩᱨᱮᱱᱟ᱾ ᱫᱚ ᱢᱤᱴᱷᱩᱱᱮ ᱧᱮᱞ ᱧᱟᱢ ᱠᱮᱫᱮᱭᱟ, ᱞᱟᱹᱭ ᱜᱚᱫ ᱠᱮᱫᱟ ᱱᱟ, ওটা তো গিরগিটি, ᱠᱮᱠᱲᱟ ᱱᱚয়᱾ নাই ওটা গিরগিটি লহে, আমাদের দিকে ওটাকে ক্লাস বলে। বুঝলি, ক্লাস। ᱦᱟᱦᱟᱲᱟᱜ ᱥᱟᱞᱟᱜ ᱡᱚᱛᱚ ᱜᱤᱫᱽᱨᱟᱹᱣᱟᱜ ᱢᱚᱪᱟ ᱜᱮᱭ ᱠᱚᱭᱚᱜ ᱟᱠᱟᱫᱟ᱾ ᱱᱚᱛᱮ ᱴᱷᱮᱱᱴᱟ ᱦᱚᱸ ᱪᱮᱛᱟᱱ ᱥᱮᱫ ᱠᱟᱠᱲᱟ ᱠᱚᱭᱚᱜ ᱠᱟᱛᱮᱫ ᱟᱹᱭᱠᱟᱹᱣ ᱟᱹᱭᱠᱟᱹᱣ ᱛᱮ ᱢᱤᱫ ᱵᱟᱨ ᱪᱟᱨ ᱡᱷᱟᱯ ᱠᱟᱛᱮᱫ ᱫᱟᱨᱮ ᱵᱩᱴᱟᱹ ᱥᱩᱨ ᱥᱮᱫ ᱮ ᱞᱟᱦᱟ ᱪᱟᱞᱟᱜ ᱠᱟᱱᱟ᱾ ᱴᱷᱮᱱᱴᱟᱣᱟᱜ ᱟᱜᱼᱥᱟᱨ ᱢᱟᱹᱭᱟᱹᱣ ᱵᱟᱲᱟ ᱧᱮᱞ ᱠᱟᱛᱮᱭ ᱠᱩᱞᱤ ᱠᱮᱫᱮᱭᱟ, ও তাকে মেরে ফেলবে? ᱴᱷᱮᱱᱴᱟᱣᱟᱜ ᱟᱜᱼᱥᱟᱨ ᱢᱟᱹᱭᱟᱹᱣ ᱵᱟᱲᱟ ᱧᱮᱞ ᱠᱟᱛᱮᱫ ᱠᱩᱞᱤ ᱠᱮᱫᱮᱭᱟᱭ, ও তাকে মেরে ফেলবে? ᱴᱷᱮᱱᱴᱟ ᱫᱚ ᱠᱷᱟᱹᱞᱤ ᱵᱚᱦᱚᱜ ᱰᱚᱵᱚᱜ ᱠᱟᱛᱮᱭ ᱞᱟᱦᱟ ᱪᱟᱞᱟᱜ ᱠᱟᱱᱟ᱾ ᱚᱱᱮ ᱞᱟᱹᱭ ᱜᱚᱫ ᱠᱮᱫᱟ, আমার ᱥᱴᱮᱱ ᱜᱟᱱ আছে, নিয়ে আসবো? কে মেরে ফেলবো। ᱟᱸᱡᱚᱢ ᱠᱟᱛᱮ ᱡᱷᱚᱛᱚ ᱜᱤᱫᱽᱨᱟᱹ ᱨᱟᱹᱥᱠᱟᱹ ᱥᱟᱞᱟᱜ ᱠᱚ ᱞᱟᱹᱭ ᱠᱮᱫᱟ, ᱦᱟᱯᱮᱭᱟ ᱴᱷᱮᱱᱴᱟ, ᱟᱞᱚᱢ ᱵᱷᱤᱲᱠᱟᱹᱣᱮᱭᱟ, ᱡᱟ ᱵᱚᱱᱫᱩᱠ ᱱᱤᱭᱮ ᱟᱭ᱾ ᱴᱷᱮᱱᱴᱟ ᱫᱚ ᱦᱟᱵᱟᱜ ᱟᱠᱟᱫ ᱟᱨ ᱟᱜᱼᱥᱟᱨ ᱛᱤᱨᱩᱵ ᱨᱩᱣᱟᱹᱲ ᱠᱮᱫᱟ᱾ ᱢᱤᱴᱷᱩᱱ ᱫᱚ ᱟᱹᱪᱩ ᱠᱟᱛᱮᱫ ᱫᱟᱹᱲ ᱟᱛᱮᱫ ᱚᱲᱟᱜ ᱮ ᱪᱟᱞᱟᱣ ᱮᱱᱟ᱾ ᱨᱟᱹᱥᱠᱟᱹ ᱥᱟᱞᱟᱜ ᱡᱷᱚᱛᱚ ᱜᱤᱫᱽᱨᱟᱹ ᱥᱟᱭ ᱠᱷᱚᱭ ᱠᱚ ᱞᱟᱹᱭᱚᱜ ᱠᱟᱱᱟ, ᱦᱟᱯᱮᱭᱟ, ᱟᱞᱚᱯᱮ ᱵᱷᱤᱲᱠᱟᱹᱣᱮᱭᱟ, ᱵᱚᱱᱫᱩᱠᱮ ᱟᱹᱜᱩ ᱞᱮᱜᱮ᱾ ᱡᱷᱚᱛᱚ ᱜᱤᱫᱽᱨᱟᱹ ᱥᱟᱡ ᱥᱩᱡ ᱠᱚ ᱛᱤᱸᱜᱩ ᱦᱟᱹᱯᱤ ᱟᱠᱟᱱ ᱫᱟᱨᱮ ᱵᱩᱴᱟᱹᱨᱮ᱾ ᱢᱤᱫ ᱜᱷᱟᱹᱲᱤᱡ ᱛᱟᱭᱚᱢ ᱜᱮ ᱥᱴᱮᱱ ᱜᱟᱱ ᱟᱛᱮᱫ ᱢᱤᱴᱷᱩᱱᱮ ᱥᱮᱴᱮᱨᱮᱱᱟ᱾ ᱡᱷᱚᱛᱚ ᱜᱤᱫᱽᱨᱟᱹᱣᱟᱜ ᱨᱟᱹᱥᱠᱟᱹ ᱢᱚᱦᱰᱟ ᱢᱮᱫ ᱫᱚ ᱢᱤᱴᱷᱩᱱᱟᱜ ᱵᱟᱱᱫᱩᱠ ᱥᱮᱫ᱾ ᱦᱮᱸ, ᱵᱟᱱᱫᱩᱠ ᱠᱟᱱᱟ᱾ ᱵᱚᱴᱷᱚ ᱪᱩᱲᱩᱜ ᱪᱩᱲᱩᱜ ᱛᱮ ᱢᱤᱴᱷᱩᱱᱮ ᱞᱟᱦᱟ ᱪᱟᱞᱟᱜ ᱠᱟᱱᱟ᱾ ᱥᱮᱱᱴᱟ ᱫᱚᱭ ᱩᱫᱩᱜ ᱟᱭ ᱠᱟᱱᱟ, ᱳᱡᱮ, ᱳᱡᱮ᱾ ᱞᱮᱸᱜᱟ ᱢᱮᱫ ᱡᱟᱹᱯᱤᱫ ᱠᱟᱛᱮᱭ ᱡᱚᱥᱟᱣ ᱟᱠᱟᱣᱟ᱾ ᱵᱟᱝ, ᱱᱤᱭᱟᱹ ᱫᱷᱟᱣ ᱫᱚ ᱡᱚᱡᱚᱢ ᱢᱮᱫ ᱮ ᱨᱤᱯᱤᱫ ᱟᱠᱟᱫᱟ᱾ ᱦᱚᱭᱛᱚ ᱠᱚᱱᱴᱷᱮᱭ ᱵᱤᱫ ᱞᱟᱹᱜᱤᱫ, ᱵᱟᱝᱠᱷᱟᱱᱮ ᱤᱠᱷᱲᱩᱢ ᱞᱟᱹᱜᱤᱫ᱾ ᱛᱟᱱᱢᱟᱱ ᱥᱟᱦᱮᱫ ᱦᱚᱸ ᱡᱟᱹᱱᱤᱡ ᱵᱚᱱᱫᱚ ᱠᱟᱛᱮᱫ ᱡᱷᱚᱛᱚ ᱜᱤᱫᱽᱨᱟᱹ ᱛᱮᱠᱚ ᱧᱮᱞᱮ ᱠᱟᱱᱟ᱾ ᱨᱩᱴᱩ ᱫᱚ ᱱᱤᱭᱟᱹ ᱢᱟᱲᱟᱝ ᱵᱟᱱᱫᱩᱠ ᱥᱟᱰᱮ ᱟᱸᱡᱚᱢ ᱟᱠᱟᱫ ᱛᱮ ᱯᱟᱥᱮᱡ ᱥᱟᱰᱮᱡ ᱠᱷᱟᱹᱛᱤᱨ ᱛᱤ ᱛᱮ ᱞᱩᱛᱩᱨ ᱨᱮ ᱴᱷᱩᱱᱤᱭᱟᱹᱭᱮᱫᱟᱭ, ᱱᱮ ᱴᱷᱩᱭ ᱢᱮ, ᱴᱷᱩᱭᱮ, ᱱᱮ ᱴᱷᱩᱭᱮ ᱠᱟᱛᱮᱫ ᱴᱷᱩᱥ ᱢᱮᱱᱛᱮ ᱥᱟᱰᱮ ᱠᱟᱛᱮᱫ ᱢᱤᱫᱴᱟᱝ ᱜᱩᱞᱤ ᱯᱩᱲ ᱜᱮ ᱩᱰᱩᱝᱮᱱᱟ᱾ ᱠᱟᱠᱲᱟ ᱴᱷᱮᱱ ᱦᱚᱸ ᱵᱟᱝ ᱥᱮᱴᱮᱨ ᱞᱮᱱᱛᱮ ᱴᱷᱤᱭᱚᱜ ᱴᱚᱭ ᱦᱚᱭᱛᱮ ᱚᱴᱟᱝ ᱠᱟᱛᱮᱫ ᱟᱹᱰᱤ ᱥᱟᱦᱟᱨᱮ ᱧᱩᱨᱮᱱᱟ᱾ ᱡᱷᱚᱛᱚ ᱜᱤᱫᱽᱨᱟᱹ ᱦᱟᱦᱟᱲᱟᱜ ᱠᱟᱛᱮᱫ ᱟᱯᱟᱱ ᱟᱹᱯᱤᱱ ᱠᱚ ᱠᱚᱯᱚᱭᱚᱜ ᱠᱟᱱᱟ᱾ ᱫᱚ ᱟᱨᱦᱚᱸ ᱢᱤᱫᱴᱟᱝ ᱜᱟᱞᱟ ᱨᱮᱭᱟᱜ ᱜᱩᱞᱤ ᱯᱚᱠᱮᱴ ᱠᱷᱚᱱ ᱩᱰᱩᱠ ᱠᱟᱛᱮᱫ ᱵᱟᱱᱫᱩᱠ ᱨᱮᱭ ᱵᱷᱚᱨᱟᱣ ᱠᱮᱫᱟ᱾ ᱡᱚᱛᱚ ᱦᱚᱲᱟᱜ ᱜᱟᱹᱦᱤᱨ ᱯᱟᱹᱛᱭᱟᱹᱣ, ᱱᱤᱭᱟᱹ ᱫᱷᱟᱣ ᱫᱚ ᱜᱩᱞᱤ ᱚᱴᱮᱡ ᱠᱟᱛᱮᱫ ᱠᱟᱠᱲᱟ ᱫᱚᱭ ᱜᱩᱡᱩᱜ ᱠᱟᱱ ᱜᱮᱭᱟ᱾ ᱚᱱᱟ ᱛᱟᱺᱜᱤ ᱨᱮᱜᱮ ᱢᱮᱱᱟᱜ ᱠᱚᱣᱟ ᱱᱤᱡᱷᱩᱢ ᱠᱚᱭᱚᱜ ᱦᱟᱹᱯᱤ ᱠᱟᱛᱮᱫ᱾ ᱱᱤᱭᱟᱹ ᱫᱷᱟᱣ ᱦᱚᱸ ᱴᱷᱩᱥ ᱠᱟᱠᱲᱟ ᱴᱷᱮᱱ ᱢᱟ ᱵᱟᱝᱜᱮ ᱥᱮᱴᱮᱨ ᱞᱮᱱ, ᱦᱚᱭᱞᱟᱝ ᱜᱩᱞᱤ ᱩᱰᱩᱠ ᱠᱟᱛᱮᱫ ᱡᱟᱹᱱᱩᱢ ᱰᱟᱹᱨ ᱨᱮ ᱫᱷᱟᱝ ᱮᱫᱟ᱾ ᱫᱷᱩᱨᱤᱭᱟ, ᱚᱱᱟ ᱦᱚᱛᱟᱢ ᱵᱟᱱᱫᱩᱠ᱾ ᱢᱤᱫ ᱥᱟᱶᱛᱮ ᱡᱚᱛᱚ ᱜᱤᱫᱽᱨᱟᱹ ᱦᱟᱛ ᱦᱟᱛ ᱞᱟᱸᱫᱟ ᱠᱮᱫᱟ᱾ ᱠᱟᱠᱲᱟ ᱫᱚ ᱩᱫᱽᱜᱟᱹᱣ ᱠᱟᱛᱮᱫ ᱟᱨᱦᱚᱸ ᱪᱮᱛᱟᱱ ᱥᱮᱫ ᱮ ᱫᱟᱹᱲ ᱨᱟᱠᱟᱵ ᱮᱱᱟ᱾ ᱮᱭᱟ, ᱦᱟᱯᱮ ᱦᱟᱯᱮ, ᱟᱞᱚᱯᱮ ᱞᱟᱸᱫᱟᱭᱟ, ᱠᱟᱠᱲᱟ ᱢᱟ ᱟᱨᱦᱚᱸ ᱪᱮᱛᱟᱱ ᱥᱮᱫᱮ ᱨᱟᱠᱟᱵ ᱮᱱᱟ᱾ ᱛᱷᱚᱲᱟ ᱫᱚ ᱟᱜᱼᱥᱟᱨ ᱟᱛᱮᱭ ᱫᱟᱹᱲ ᱞᱟᱦᱟᱭᱮᱱᱟ᱾ ᱴᱩᱱᱤᱭᱟᱹ ᱤᱫᱤᱭᱮᱫ ᱟᱭ ᱢᱟᱫ ᱴᱩᱴᱤ ᱦᱟᱯᱮ ᱦᱟᱯᱮ ᱛᱮᱜᱮ ᱥᱟᱨᱮ ᱟᱲᱟᱜ ᱠᱮᱫᱟ᱾ ᱥᱟᱨᱛᱮ ᱵᱟᱡᱟᱣ ᱠᱟᱛᱮᱫ ᱠᱟᱲᱟ ᱫᱚ ᱞᱟᱛᱷᱟᱣᱟᱜ ᱢᱮᱱᱛᱮ ᱥᱟᱢᱟᱝ ᱨᱮᱭ ᱪᱤᱛᱟᱹᱭᱮᱱᱟ᱾ ᱢᱤᱴᱷᱩᱱ ᱫᱚ ᱢᱟᱭᱟᱜ ᱦᱤᱡᱩᱜ ᱮ ᱠᱚᱭᱚᱜ ᱟᱹᱪᱩᱨ ᱠᱮᱫᱟ᱾ ᱵᱟᱡᱟᱣ ᱟᱠᱟᱱᱟᱭᱟ, ᱧᱩᱨ ᱟᱠᱟᱱᱟᱭᱟ, ᱧᱩᱨ ᱟᱠᱟᱱᱟᱭ ᱞᱟᱹᱭ ᱠᱟᱛᱮᱱ ᱢᱤᱴᱷᱩᱱ ᱥᱟᱢᱟᱝ ᱨᱮ ᱜᱤᱫᱽᱨᱟᱹ ᱠᱚ ᱫᱟᱹᱲ ᱥᱩᱨ ᱮᱱᱟ᱾ ᱵᱚᱦᱚᱜ ᱨᱮ ᱵᱟᱡᱟᱣ ᱟᱠᱟᱱᱟᱭ ᱠᱟᱠᱲᱟ ᱫᱚ ᱚᱸᱰᱮ ᱜᱮ ᱵᱟᱨ ᱯᱮ ᱫᱷᱟᱣ ᱫᱟᱣ ᱟᱹᱪᱩᱨ ᱠᱟᱛᱮᱭ ᱛᱷᱤᱨ ᱦᱟᱹᱯᱤᱭᱮᱱᱟ᱾ ᱮᱠᱟᱞᱛᱮ ᱠᱟᱠᱲᱟ ᱫᱚᱭ ᱯᱟᱯᱟᱲᱟᱫᱟᱝ ᱠᱮᱫᱟ᱾ ᱜᱚᱡ ᱠᱟᱠᱲᱟ ᱠᱷᱚᱱ ᱚᱱᱟ ᱵᱟᱱᱫᱩᱠ ᱥᱮᱫ ᱡᱚᱛᱚ ᱜᱤᱫᱽᱨᱟᱹᱣᱟᱜ ᱢᱮᱫ᱾ ᱩᱱᱟᱹᱜ ᱪᱮᱦᱨᱟ ᱧᱮᱞᱛᱮ ᱠᱚᱵᱤᱠᱚᱞ ᱵᱟᱱᱫᱩᱠ ᱞᱮᱠᱟ ᱦᱚᱭ ᱠᱚ ᱟᱹᱭᱠᱟᱹᱣᱮᱫᱟ᱾ ᱚᱱᱟ ᱫᱚ ᱥᱟᱹᱨᱤᱱ ᱵᱟᱱᱫᱩᱠ ᱫᱚ ᱵᱟᱝ ᱠᱟᱱᱟ᱾ ᱮᱱᱦᱚᱸ ᱛᱤ ᱛᱮ ᱥᱟᱵ ᱥᱟᱱᱟᱭᱮᱫ ᱠᱚᱣᱟ, ᱢᱮᱱᱠᱷᱟᱱ ᱠᱟᱛᱮᱭ ᱛᱤᱸᱜᱩ ᱟᱠᱟᱱᱟ᱾ ᱨᱚᱲ ᱦᱚᱸ ᱜᱤᱫᱽᱨᱟᱹ ᱵᱟᱠᱚ ᱵᱷᱚᱨᱥᱟᱭᱮᱫᱟ᱾ ᱪᱤᱠᱟᱹᱛᱮ ᱠᱚ ᱦᱚᱭᱮᱭᱟ? ᱥᱟᱵ ᱠᱟᱛᱮ ᱧᱮᱞ ᱞᱟᱹᱜᱤᱫ ᱠᱚ ᱞᱟᱡᱟᱣ ᱚᱯᱚᱢᱟᱱ ᱠᱟᱫᱮᱭᱟ᱾ ᱨᱟᱹᱜᱤ ᱩᱛᱷᱞᱟᱹᱣ ᱨᱟᱠᱟᱵ ᱠᱟᱱ ᱛᱟᱭᱟ᱾ ᱵᱟᱭ ᱥᱟᱢᱵᱲᱟᱣ ᱫᱟᱲᱮᱭᱟᱜ ᱨᱮ ᱦᱳᱥ ᱟᱹᱫᱷᱱᱤ ᱞᱮᱠᱟ ᱴᱟᱴᱠᱟ ᱦᱟᱹᱣᱢᱟᱹᱣ ᱨᱟᱜ ᱠᱟᱛᱮ ᱚᱲᱟᱜ ᱮ ᱫᱟᱹᱲ ᱨᱩᱣᱟᱹᱲᱮᱱᱟ᱾ ᱨᱟᱜ ᱟᱸᱡᱚᱢ ᱛᱮ ᱟᱡ ᱟᱭᱳ ᱧᱩᱨ ᱞᱮᱱ ᱞᱮᱠᱟ ᱟᱡ ᱟᱭᱳ ᱟᱜ ᱟᱲᱟᱝ ᱡᱷᱟᱱᱡᱷᱟᱱᱟᱣ ᱮᱱᱟ᱾ ᱜᱤᱫᱽᱨᱟᱹ ᱠᱚ ᱢᱤᱫ ᱪᱷᱚᱴ ᱟᱯᱟᱱ ᱟᱹᱯᱤᱱ ᱦᱟᱦᱟᱲᱟᱜ ᱥᱟᱞᱟᱜ ᱠᱚ ᱠᱚᱭᱚᱜ ᱟᱱᱛᱮ ᱠᱩᱰᱟᱹᱢ ᱠᱩᱰᱟᱹᱢ ᱛᱮᱠᱚ ᱫᱟᱹᱲ ᱠᱮᱫᱟ᱾ ᱠᱚᱲᱟ ᱚᱲᱟᱜ ᱢᱮᱞᱟᱨᱮ ᱜᱤᱛᱤᱡ ᱟᱠᱟᱱ ᱛᱟᱦᱮᱸ ᱟᱡ ᱵᱟᱵᱟ ᱚᱸᱰᱮ ᱠᱷᱚᱱ ᱜᱮ ᱡᱟᱹᱱᱩᱢ ᱫᱟᱨᱮ ᱵᱩᱴᱟᱹ ᱨᱮᱭ ᱜᱤᱫᱽᱨᱟᱹ ᱠᱚᱣᱟᱜ ᱥᱟᱱᱟᱢ ᱜᱚᱛ ᱫᱚᱭ ᱧᱮᱞ ᱟᱠᱟᱫᱟ᱾ ᱜᱮ ᱠᱟᱨᱟ ᱞᱟᱹᱭ ᱠᱟᱛᱮᱫ ᱠᱷᱟᱱᱮ ᱠᱚᱨᱠᱮᱴ ᱚᱲᱟᱜ ᱪᱟᱞᱮ ᱛᱷᱟᱨ ᱛᱷᱟᱨᱟᱣ ᱠᱮᱫ ᱛᱟᱦᱮᱸ᱾ ᱚᱱᱠᱟᱱ ᱡᱚᱠᱷᱚᱡ ᱢᱤᱴᱷᱩᱱ ᱟᱡ ᱵᱟᱵᱟ ᱠᱟᱛᱷᱟᱭ ᱟᱛᱟᱝ ᱠᱮᱫᱟ᱾ ᱛᱩᱞᱩᱡ ᱢᱟᱪᱷᱟ ᱞᱟᱸᱫᱟ ᱠᱟᱛᱮᱭ ᱞᱟᱹᱭ ᱠᱮᱫᱟ, ᱢᱮᱫ ᱟᱜ ᱥᱟᱨᱥᱟᱣ ᱵᱟᱭ ᱫᱟᱲᱮ ᱞᱮᱱ ᱠᱷᱟᱹᱛᱤᱨ ᱜᱮ ᱟᱢᱤᱡ ᱜᱤᱫᱽᱨᱟᱹ ᱫᱚᱭ ᱨᱟᱜ ᱮᱫᱟ᱾ ᱜᱤᱫᱽᱨᱟᱹ ᱠᱚᱣᱟᱜ ᱡᱟᱦᱟᱱ ᱫᱳᱥ ᱫᱚ ᱵᱟᱹᱱᱩᱜᱼᱟ᱾ ᱟᱨᱦᱚᱸ ᱟᱱᱟᱭ ᱠᱟᱜ ᱥᱮ ᱟᱢᱤᱡ ᱜᱤᱫᱽᱨᱟᱹ ᱜᱮ ᱟᱢᱟᱜ ᱥᱤᱠᱟᱹᱣ ᱥᱤᱵᱤᱞ ᱥᱚᱡᱷᱮ ᱯᱟᱹᱨᱥᱤ ᱛᱮ ᱩᱱᱠᱩ ᱜᱤᱫᱽᱨᱟᱹ ᱠᱚᱴᱷᱮᱱ ᱟᱞᱟᱝ ᱫᱚᱭ ᱢᱟᱢᱤ ᱟᱨ ᱫᱟᱫᱩ ᱠᱮᱫ ᱞᱟᱝᱟ᱾ ᱪᱮᱫ ᱱᱚᱣᱟ ᱛᱮᱦᱚᱸ ᱜᱚᱨᱚᱵᱮᱢ ᱵᱩᱡᱷᱟᱹᱣᱟ? ᱪᱷᱤ, ওই বাজে ছেলেগুলি যা না তাই মনে করবে। আমার ছেলেকে অপমান ও উপহাস করবে, আর তুমি বাবা হয়ে মাছ সহ্য করে গেলে। বাবা হয়েছো বটে। ᱛᱤᱠᱤᱱ ᱛᱟᱨᱟᱥ ᱵᱮᱲᱟ ᱟᱡ ᱟᱭᱳᱣᱟᱜ ᱢᱮᱫ ᱨᱮᱭ ᱵᱟᱹᱭᱥᱟᱹᱣ ᱟᱠᱟᱱᱟ᱾ ᱵᱚᱦᱚᱜ ᱛᱩᱞ ᱠᱟᱛᱮ ᱟᱡ ᱵᱟᱵᱟ ᱵᱟᱭ ᱠᱚᱭᱚᱜ ᱫᱟᱲᱮᱭᱟᱫᱟ᱾ ᱨᱚᱲ ᱨᱩᱣᱟᱹᱲ ᱨᱮᱭᱟᱜ ᱛᱟᱦᱮᱸ ᱠᱟᱱ ᱨᱮᱦᱚᱸ ᱛᱷᱤᱨ ᱠᱟᱛᱮᱭ ᱛᱟᱦᱮᱸᱭᱮᱱᱟ᱾ ᱟᱡ ᱟᱭᱳ ᱫᱚ ᱵᱟᱭ ᱵᱷᱟᱜᱮᱜᱼᱟ᱾ ᱟᱡ ᱡᱟᱦᱟᱸᱭ ᱵᱩᱡᱟ, ᱚᱱᱟᱜᱮ ᱴᱷᱤᱠ, ᱩᱱᱤ ᱫᱚ ᱵᱟᱝ ᱥᱤᱠᱷᱟᱹᱣ ᱦᱩᱭᱩᱜᱼᱟ, ᱵᱟᱝᱠᱷᱟᱱ ᱟᱛᱳᱭ ᱛᱟᱞᱛᱟᱞᱟᱣᱟ᱾ ᱟᱡ ᱵᱟᱵᱟ ᱜᱮ ᱮᱜᱮᱨ ᱵᱷᱟᱜᱟᱣ ᱮᱱᱛᱮ ᱚᱲᱟᱜ ᱮ ᱵᱚᱞᱚᱭᱮᱱᱟ ᱟᱨ ᱛᱟᱞᱟ ᱦᱟᱹᱛᱤ ᱞᱮᱠᱟ ᱚᱸᱰᱮ ᱜᱮᱭ ᱜᱤᱛᱤᱡ ᱜᱟᱸᱰᱮᱭᱮᱱᱟ᱾ ᱯᱷᱤᱨ ᱩᱱᱫᱚ ᱯᱚᱪᱷᱤᱢ ᱱᱟᱠᱷᱟ ᱡᱟᱠ ᱨᱮᱭ ᱵᱟᱹᱭᱥᱟᱹᱣ ᱟᱠᱟᱱᱟ᱾ ᱮᱸᱜᱟ ᱦᱚᱯᱚᱱ ᱫᱟᱬᱟᱱ ᱠᱚ ᱩᱰᱩᱠ ᱮᱱᱟ᱾ ᱥᱟᱯᱟᱵ ᱛᱟᱞᱟ ᱠᱟᱛᱮᱫ ᱮᱨᱟ ᱮᱨᱮᱞ ᱠᱤᱱ ᱛᱟᱲᱟᱢ ᱟᱠᱟᱫᱟ᱾ ᱨᱚᱲ ᱨᱚᱯᱚᱲ ᱫᱚ ᱵᱟᱹᱱᱩᱜᱼᱟ᱾ ᱥᱤᱛᱩᱝ ᱨᱮᱭᱟᱜ ᱞᱚᱞᱚ ᱚᱛ ᱥᱟᱨᱮᱡ ᱮᱱ ᱨᱮᱦᱚᱸ ᱟᱡ ᱜᱚ ᱵᱟᱵᱟᱣᱟᱜ ᱚᱱᱛᱚᱨ ᱫᱚ ᱟᱹᱣᱨᱤ ᱞᱟᱲᱮᱡᱚᱜᱼᱟ᱾ ᱢᱤᱴᱷᱩᱱ ᱟᱡ ᱟᱭᱳᱣᱟᱜ ᱫᱚ ᱠᱳᱞᱠᱟᱛᱟ ᱵᱟᱝᱠᱷᱟᱱ ᱫᱩᱨᱜᱟᱯᱩᱨ ᱨᱩᱣᱟᱹᱲ ᱞᱮᱱᱠᱷᱟᱱ ᱜᱮ ᱞᱟᱲᱮᱡᱚᱜᱼᱟ᱾ ᱠᱷᱟᱱ ᱟᱡ ᱵᱟᱵᱟᱣᱟᱜ ᱚᱱᱛᱚᱨ ᱨᱮ ᱚᱠᱟ ᱥᱮᱸᱜᱮᱞ ᱫᱷᱚᱨᱟᱣ ᱟᱠᱟᱱ, ᱚᱱᱟ ᱫᱚ ᱛᱤᱥ ᱦᱤᱡᱩᱜᱼᱟ, ᱚᱠᱚᱭᱮ ᱵᱟᱲᱟᱭ᱾ ᱩᱭᱦᱟᱹᱨᱮᱫᱟᱭ, ᱵᱟᱯᱞᱟ ᱛᱟᱭᱚᱢ ᱟᱛᱳ ᱦᱚᱲ ᱥᱮ ᱜᱟᱛᱮ ᱠᱚ ᱠᱷᱚᱱ ᱛᱤᱱᱟᱹᱜ ᱮ ᱥᱟᱦᱟ ᱤᱫᱤᱜ ᱠᱟᱱᱟ᱾ ᱡᱟᱦᱟᱸ ᱠᱚ ᱥᱟᱶ ᱛᱟᱨᱟ ᱡᱟᱱᱟᱢ ᱯᱟᱹᱨᱥᱤ ᱛᱮ ᱠᱷᱟᱞᱟᱥ ᱠᱷᱟᱞᱥᱟ ᱠᱚ ᱨᱚᱲ ᱞᱟᱸᱫᱟ ᱟᱠᱟᱫᱟ, ᱩᱱᱠᱩ ᱦᱚᱸ ᱱᱮᱛᱟᱨ ᱫᱚ ᱢᱤᱫ ᱵᱟᱨ ᱫᱤᱠᱩ ᱛᱮ ᱨᱚᱲ ᱵᱟᱲᱟ ᱠᱟᱛᱮᱫ ᱜᱮᱠᱚ ᱥᱟᱦᱟᱜ ᱠᱟᱱᱟ᱾ ᱤᱱᱠᱟᱹ ᱨᱚᱲ ᱦᱩᱭᱩᱜᱼᱟ, ᱤᱱᱟᱹ ᱨᱚᱲ ᱦᱩᱭᱩᱜᱼᱟ, ᱚᱱᱟ ᱠᱟᱛᱮᱫ ᱯᱮ ᱦᱮᱡ ᱟᱠᱟᱱᱟ, ᱛᱤᱥ ᱯᱮ ᱪᱟᱞᱟᱜᱼᱟ, ᱱᱟᱯᱟᱭ ᱜᱮᱭᱟ ᱯᱮ ᱛᱚ? ᱤᱱᱟᱹ ᱩᱰᱤᱡ ᱜᱮ ᱨᱚᱯᱚᱲ ᱨᱮ ᱛᱤᱨᱯᱤᱛ ᱦᱚᱸ ᱵᱟᱭ ᱵᱩᱡᱷᱟᱹᱜᱼᱟ᱾ ᱢᱤᱴᱷᱩᱱ ᱟᱡ ᱦᱮᱸ? ᱛᱚ ᱢᱤᱴᱷᱩᱱ ᱠᱚ ᱚᱞ ᱠᱟᱫᱟ᱾ ᱛᱚ ᱢᱤᱴᱷᱩᱱ ᱟᱡ ᱟᱭᱳ ᱫᱤᱥᱚᱢ ᱦᱮᱡ ᱞᱮᱱ ᱨᱮ ᱚᱲᱟᱜ ᱠᱚᱴᱷᱮᱱ ᱦᱤᱨᱤ ᱞᱮᱠᱟᱛᱮ ᱦᱚᱸ ᱵᱟᱭ ᱪᱟᱞᱟᱜᱼᱟ᱾ ᱱᱟᱛᱟᱛᱤᱭᱟ ᱠᱚ ᱥᱟᱶ ᱵᱟᱭ ᱯᱚᱴᱟᱜᱼᱟ᱾ ᱚᱱᱟᱛᱮ ᱟᱯᱱᱟᱨ ᱚᱲᱟᱜ ᱨᱮᱦᱚᱸ ᱠᱳᱞᱠᱟᱛᱟ ᱵᱷᱟᱲᱟᱴᱤᱭᱟᱹ ᱞᱮᱠᱟ ᱟᱠᱚ ᱮᱥᱠᱟᱨ᱾ ᱱᱚᱣᱟ ᱠᱚ ᱩᱭᱦᱟᱹᱨ ᱩᱭᱦᱟᱹᱨ ᱛᱮ ᱛᱷᱤᱨ ᱛᱷᱟᱨᱮ ᱛᱟᱲᱟᱢ ᱟᱠᱟᱫᱟ᱾ ᱟᱹᱰᱤ ᱜᱷᱟᱹᱲᱤᱡ ᱛᱷᱤᱨ ᱟᱠᱟᱱ ᱛᱮ ᱢᱤᱴᱷᱩᱱ ᱫᱚ ᱟᱡ ᱵᱟᱵᱟᱭ ᱠᱩᱞᱤᱭᱮ ᱠᱟᱱᱟ, "ᱵᱟᱵᱟ, ᱛᱩᱢᱤ ᱠᱚᱛᱷᱟ ᱵᱚᱞᱪᱷᱳ ᱱᱟ ᱠᱮᱱᱚ?" ᱟᱡ ᱵᱟᱵᱟᱭ ᱦᱚᱸᱭ ᱟᱪᱠᱟᱭᱮᱱ ᱛᱮ ᱦᱚ ᱠᱟᱛᱮᱭ ᱨᱚᱲ ᱜᱚᱫ ᱠᱮᱫᱟ, ᱞᱟᱹᱭ ᱛᱚᱸᱜᱮ ᱠᱮᱫᱟᱭ, "ᱦᱮᱸ, ᱵᱷᱟᱵᱽᱪᱷᱤᱞᱟᱢ ᱢᱚᱱᱮ ᱦᱚᱪᱪᱷᱮ ᱟᱢᱟᱨ-ᱳ ᱜᱚᱴᱟ ᱥᱚᱨᱤᱨ ᱪᱟᱭᱟᱨ ᱜᱚᱱᱫᱷᱚ ᱞᱮᱜᱮᱪᱷᱮ᱾ ᱠᱟᱞᱠᱮ ᱠᱳᱞᱠᱟᱛᱟ ᱯᱷᱤᱨᱮ ᱡᱟᱵᱚ᱾" ᱠᱟᱛᱷᱟ ᱠᱚ ᱨᱮᱭᱟᱜ ᱥᱟᱝᱛᱩᱨ ᱢᱤᱴᱷᱩᱱ ᱫᱚ ᱵᱟᱭ ᱵᱩᱡᱟ᱾ ᱚᱠᱟ ᱫᱚ ᱵᱩᱡᱷᱟᱹᱣ ᱠᱟᱛᱮᱫ ᱦᱚᱸ ᱡᱟᱹᱱᱤᱡ ᱜᱤᱛᱤᱡ ᱛᱟᱦᱮᱸ ᱢᱮᱱᱛᱮ ᱞᱟᱹᱭ ᱠᱮᱫᱟᱭ, "ᱪᱟᱭᱮᱨ ᱜᱚᱱᱫᱷᱚ ᱠᱤ ᱵᱟᱵᱟ?" ᱪᱟᱭᱮᱨᱟ ᱜᱚᱱᱫᱷᱚ ᱱᱚᱭ, ᱪᱟᱭᱟᱨ ᱜᱚᱱᱫᱷᱚ᱾ ᱡᱮ ᱜᱚᱱᱫᱷᱚᱴᱟ ᱥᱚᱠᱟᱞᱮ ᱚᱨᱢᱟ ᱯᱮᱭᱮᱪᱷᱤᱞᱚ᱾ ᱢᱤᱴᱷᱩᱱ ᱫᱚ ᱥᱮᱛᱟᱜ ᱨᱮ ᱞᱮᱵᱮᱫ ᱪᱟᱯᱲᱟ ᱞᱮᱫᱮ ᱪᱟᱭᱟ ᱫᱚᱭ ᱧᱮᱞ ᱞᱮᱫᱮ ᱛᱮᱭ ᱵᱩᱡᱷᱟᱹᱣ ᱠᱮᱫᱟ, "ᱚ, ᱪᱟᱭᱟ, ᱪᱟᱭᱟ ᱠᱤ ᱵᱟᱵᱟ?" ᱟᱡ ᱵᱟᱵᱟ ᱵᱩᱡᱷᱟᱹᱣᱮ ᱠᱮᱫᱟ, ᱪᱟᱭᱟ, ᱪᱟᱭᱟ ᱢᱟᱱᱮ ᱮᱠ ᱨᱚᱠᱚᱢ ᱜᱚᱱᱫᱷᱚ ᱯᱚᱠᱟ᱾ ᱜᱚᱱᱫᱷᱚ ᱯᱚᱠᱟ ᱛᱚ ᱵᱩᱡᱷᱞᱟᱢ, ᱳᱴᱟᱨ ᱱᱟᱢ ᱠᱤ ᱪᱟᱭᱟ? ᱢᱤᱴᱷᱩᱱ ᱵᱩᱡᱷᱟᱹᱣ ᱞᱟᱹᱭ ᱠᱮᱫᱟ, ᱫᱷᱩᱨ, ᱪᱟᱭᱟ ᱛᱚ ᱟᱹᱫᱤᱵᱟᱹᱥᱤ ᱱᱟᱢ᱾ ᱵᱟᱝᱞᱟᱛᱮ ᱠᱤ ᱵᱚᱞᱮ ᱵᱚᱞᱚ ᱱᱟ, ᱟᱢᱤ ᱡᱟᱱᱤ ᱱᱟ᱾ ᱛᱳᱨ ᱢᱟ ᱵᱟᱝᱞᱟ ᱵᱷᱟᱞᱚ ᱡᱟᱱᱮ, ᱮᱭ ᱡᱤᱜᱽᱜᱟᱥᱟ ᱠᱚᱨ᱾ ᱟᱡ ᱵᱟᱵᱟ ᱵᱟᱝ ᱫᱚ ᱵᱮᱡᱟᱨ ᱠᱟᱛᱮ ᱜᱮᱭ ᱞᱟᱹᱭ ᱠᱮᱫᱟ, ᱵᱚᱞᱚᱱᱟᱢᱟ ᱵᱳᱭ ᱜᱚᱱᱫᱷᱚ ᱯᱚᱠᱟᱨ ᱱᱟᱢ ᱠᱤ ᱫᱟᱲᱮ ᱠᱮᱫᱟ᱾ ᱟᱹᱰᱤ ᱜᱷᱟᱹᱲᱤᱡ ᱩᱭᱦᱟᱹᱨ ᱠᱟᱛᱮ ᱟᱡ ᱟᱭᱳ ᱦᱚᱸᱭ ᱞᱟᱹᱭ ᱠᱮᱫᱟ, ᱦᱮᱸ ᱵᱟᱹᱯᱤ, ᱵᱳᱭ ᱴᱟᱠᱟ ᱪᱟᱭᱟᱭ ᱵᱚᱞᱮ᱾ মা, আমাকে ওই আজে বাজে ভাষা শেখাচ্ছ, দেখো, এরপর আমি কিন্তু ওই আজে বাজে ভাষা শিখব। ᱜᱚ ᱵᱟᱵᱟᱣᱟᱜ ᱛᱤ ᱟᱲᱟᱜ ᱜᱤᱰᱤ ᱠᱟᱛᱮᱫ ᱢᱤᱴᱷᱩᱱ ᱛᱮᱭ ᱫᱟᱹᱲ ᱞᱟᱦᱟᱭᱮᱱᱟ ᱟᱨ ᱡᱳᱨ ᱡᱳᱨ ᱛᱮᱭ ᱞᱟᱹᱭ ᱤᱫᱤᱭᱮᱫᱟ, ᱪᱟᱭᱟ, ᱪᱟᱭᱟ, ᱪᱟᱭᱟ᱾ ᱮᱨᱟ ᱦᱮᱨᱮᱞ ᱠᱤᱱ ᱠᱚᱯᱚᱭᱚᱜ ᱮᱱᱟ᱾ ᱦᱚᱲ ᱫᱚᱭ ᱚᱠᱚᱭ ᱦᱚᱸ ᱵᱟᱹᱠᱤᱱ ᱨᱚᱲ ᱫᱟᱲᱮᱭᱟᱫᱟ᱾ ᱢᱤᱫ ᱛᱟᱭᱚᱢ ᱟᱡ ᱵᱟᱵᱟ ᱠᱟᱹᱦᱤ ᱥᱟᱞᱟᱜ ᱜᱚᱨᱚᱡᱽ ᱛᱮᱭ ᱞᱟᱹᱭ ᱮᱱ ᱛᱟᱭᱟ, ᱦᱚᱲ ᱨᱚᱲᱮᱢ ᱵᱟᱢ ᱠᱩᱥᱤ, ᱵᱟᱢ ᱵᱟᱰᱟᱭ ᱡᱚᱝ ᱠᱟᱛᱮᱫ ᱪᱮᱫ ᱦᱩᱭᱩᱜᱼᱟ? ᱮᱱᱠᱷᱟᱱ ᱟᱢ ᱦᱚᱛᱮᱡ ᱛᱮᱜᱮᱭ ᱪᱟᱵᱟᱭᱮᱱᱟ᱾ ᱛᱚ ᱱᱚᱰᱮ ᱜᱮ ᱱᱚᱣᱟ ᱪᱚᱴᱚᱠ ᱯᱟᱲᱦᱟᱣ ᱠᱟᱹᱦᱱᱤ ᱫᱚ ᱥᱮ ᱪᱚᱴᱚᱠ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱛᱚ ᱱᱚᱣᱟ ᱪᱚᱴᱚᱠ ᱯᱟᱲᱦᱟᱣ ᱛᱟᱞᱟᱛᱮ ᱱᱚᱣᱟ ᱢᱩᱞ ᱥᱟᱛᱟᱢ ᱥᱮ ᱵᱤᱥᱚᱭ ᱵᱚᱥᱛᱩ ᱫᱚ ᱥᱟᱵ ᱨᱟᱠᱟᱵ ᱟᱠᱟᱱᱟ, ᱡᱟᱦᱟᱸ ᱫᱚ ᱱᱟᱦᱟᱜ ᱚᱠᱛᱚ ᱨᱮ ᱠᱤᱪᱷᱩᱜᱟᱱ ᱥᱟᱱᱛᱟᱲ ᱠᱚ ᱡᱟᱦᱟᱸᱭ ᱫᱚ ᱪᱟᱹᱠᱨᱤ ᱵᱟᱹᱠᱨᱤ ᱧᱟᱢ ᱠᱟᱛᱮᱫ ᱟᱛᱳ ᱚᱲᱟᱜ ᱵᱟᱹᱜᱤ ᱠᱟᱛᱮᱫ ᱵᱟᱡᱟᱨ ᱥᱟᱦᱟᱨ ᱨᱮ ᱚᱲᱟᱜ ᱫᱩᱣᱟᱹᱨ ᱠᱟᱛᱮᱫ ᱚᱸᱰᱮ ᱠᱚ ᱛᱟᱦᱮᱱ ᱠᱟᱱᱟ᱾ ᱟᱨ ᱚᱱᱟ ᱞᱮᱠᱟᱛᱮ ᱟᱵᱚ ᱟᱭᱳ ᱯᱟᱹᱨᱥᱤ ᱢᱮᱱᱫᱚ ᱥᱟᱱᱛᱟᱲᱤ ᱯᱟᱹᱨᱥᱤ ᱠᱚ ᱦᱤᱲᱤᱧ ᱥᱟᱹᱨᱤᱭᱮᱫᱟ᱾ ᱟᱨ ᱮᱴᱟᱜ ᱯᱟᱹᱨᱥᱤ ᱢᱮᱱᱫᱚ ᱫᱤᱠᱩ ᱯᱟᱹᱨᱥᱤ ᱛᱮ ᱟᱠᱚᱨᱮᱱ ᱜᱤᱫᱟᱹᱨ ᱯᱤᱫᱟᱹᱨ ᱨᱚᱲ ᱠᱚ ᱥᱮᱬᱟ ᱟᱠᱚ ᱠᱟᱱᱟ᱾ ᱚᱱᱟ ᱞᱮᱠᱟᱛᱮ ᱟᱵᱚᱣᱟᱜ ᱥᱟᱶᱛᱟ ᱨᱮᱱᱟᱜ ᱥᱟᱱᱟᱢ ᱞᱮᱠᱟᱱᱟᱜ ᱥᱮᱨᱣᱟ ᱟᱹᱨᱤᱪᱟᱹᱞᱤ ᱠᱚ ᱪᱤᱠᱟᱹᱭᱮᱫᱟ, ᱞᱮᱵᱮᱫ ᱞᱚᱴᱚᱢᱮᱫᱟ᱾ ᱚᱱᱟ ᱞᱮᱠᱟᱛᱮ ᱟᱵᱚᱣᱟᱜ ᱩᱯᱨᱩᱢ ᱦᱚᱸ ᱥᱚᱦᱚᱨ ᱵᱟᱡᱟᱨ ᱨᱮ ᱟᱹᱰᱤ ᱠᱷᱟᱴᱚᱜ ᱠᱟᱱᱟ᱾ ᱟᱨ ᱚᱱᱟ ᱞᱮᱠᱟᱛᱮ ᱟᱵᱚᱣᱟᱜ ᱟᱹᱨᱤᱪᱟᱹᱞᱤ ᱪᱮᱛᱟᱱ ᱨᱮ ᱮᱴᱟᱜ ᱡᱟᱹᱛᱤ ᱠᱚᱣᱟᱜ ᱱᱚᱡᱚᱨ ᱦᱚᱸ ᱵᱟᱹᱲᱤᱡ ᱛᱮᱠᱚ ᱧᱮᱞᱮᱫ ᱠᱟᱱᱟ᱾ ᱟᱨ ᱚᱱᱟ ᱞᱮᱠᱟᱛᱮ ᱟᱵᱚ ᱥᱟᱱᱛᱟᱲ ᱫᱚᱠᱚ ᱢᱚᱱᱮᱭᱮᱫ ᱵᱚᱱᱟ ᱡᱮ ᱩᱱᱠᱩᱣᱟᱜ ᱡᱟᱦᱟᱸ ᱟᱹᱨᱤᱪᱟᱹᱞᱤ ᱥᱮᱨᱣᱟ, ᱚᱱᱟ ᱫᱚ ᱵᱟᱹᱱᱩᱜ ᱟᱠᱟᱫ ᱛᱟᱠᱚᱣᱟ᱾ ᱩᱱᱠᱩ ᱫᱚ ᱮᱴᱟᱜ ᱦᱚᱲᱟᱜ ᱥᱮᱨᱣᱟ ᱛᱮᱠᱚ ᱥᱮ ᱟᱹᱨᱤᱪᱟᱹᱞᱤ ᱛᱮᱠᱚ ᱛᱟᱲᱟᱢᱮᱫ ᱠᱟᱱᱟ ᱥᱮ ᱚᱱᱟ ᱛᱮᱠᱚ ᱠᱟᱹᱢᱤᱭᱮᱫ ᱠᱟᱱᱟ ᱥᱟᱱᱟᱢᱟᱜ᱾ ᱱᱚᱰᱮ ᱡᱟᱦᱟᱸ ᱪᱟᱭᱟ ᱠᱟᱛᱷᱟ ᱛᱟᱞᱟᱛᱮ ᱱᱚᱰᱮ ᱠᱟᱹᱦᱱᱤᱠᱟᱨ ᱢᱮᱱᱫᱚ ᱠᱷᱮᱨᱣᱟᱞ ᱯᱨᱚᱥᱟᱫᱽ ᱠᱤᱥᱠᱩ ᱠᱷᱮᱨᱣᱟᱞ ᱵᱟᱹᱭᱥᱤ ᱡᱟᱦᱟᱸ ᱞᱟᱹᱭ ᱥᱟᱱᱟ ᱠᱟᱫᱮᱭᱟ, ᱩᱱᱤᱭᱟᱜ ᱡᱟᱦᱟᱸ ᱥᱟᱸᱫᱮᱥ ᱠᱟᱛᱷᱟ ᱠᱟᱱᱟ, ᱥᱟᱱᱛᱟᱲ ᱠᱟᱱᱟᱢ, ᱟᱢᱟᱜ ᱡᱟᱦᱟᱸ ᱟᱭᱳ ᱟᱲᱟᱝ, ᱚᱱᱟ ᱫᱚ ᱛᱤᱥ ᱨᱮᱦᱚᱸ ᱟᱞᱚᱢ ᱚᱱᱦᱮᱲᱟᱭᱟ, ᱟᱨ ᱵᱟᱝᱠᱷᱟᱱ ᱚᱱᱟ ᱚᱱᱦᱮᱲᱟ ᱛᱟᱞᱟ ᱛᱮᱜᱮ ᱟᱢ ᱫᱚ ᱛᱟᱭᱚᱢ ᱛᱮ ᱟᱢ ᱫᱚ ᱦᱚᱲ ᱴᱷᱮᱱ ᱠᱷᱚᱱ ᱚᱯᱚᱢᱟᱱ ᱥᱚᱡᱽᱡᱚ ᱦᱩᱭᱩᱜ ᱛᱟᱢᱟ᱾ ᱚᱱᱟ ᱫᱚ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, ᱢᱤᱴᱷᱩᱱ ᱟᱡ ᱟᱭᱳᱼᱵᱟᱵᱟᱣᱟᱜ ᱡᱟᱦᱟᱸ ᱞᱮᱠᱟᱱ ᱠᱟᱹᱢᱤ ᱠᱟᱨᱫᱷᱟᱹᱱᱤ, ᱢᱮᱱᱫᱚ ᱵᱟᱱᱟ ᱦᱚᱲ ᱠᱤᱱ ᱪᱟᱹᱠᱨᱤᱭᱟ ᱟᱨ ᱩᱱᱠᱩ ᱫᱚ ᱠᱳᱞᱠᱟᱛᱟ ᱨᱮᱠᱚ ᱛᱟᱦᱮᱱᱟ᱾ ᱛᱚ ᱚᱱᱟ ᱞᱮᱠᱟᱛᱮ ᱩᱱᱠᱤᱱᱟᱜ ᱡᱟᱦᱟᱸ ᱟᱪᱟᱨ ᱵᱮᱵᱚᱦᱟᱨ ᱜᱤᱫᱽᱨᱟᱹ ᱠᱤᱱ ᱥᱮᱬᱟ ᱠᱟᱣᱫᱮᱭᱟ, ᱚᱱᱟ ᱫᱚ ᱠᱤᱱᱛᱩ ᱟᱵᱚᱣᱟᱜ ᱥᱟᱶᱛᱟ ᱨᱮᱱᱟᱜ ᱵᱟᱹᱲᱤᱡ ᱢᱤᱫᱴᱟᱝ ᱪᱤᱛᱟᱹᱨ ᱜᱮ ᱥᱟᱵ ᱨᱟᱠᱟᱵᱚᱜ ᱠᱟᱱᱟ᱾ ᱢᱮᱱᱫᱚ ᱚᱱᱟ ᱫᱚ ᱢᱤᱴᱷᱩᱱ ᱨᱮᱱ ᱟᱭᱳ ᱵᱟᱵᱟᱣᱟᱜ ᱡᱟᱦᱟᱸ ᱫᱳᱥ, ᱱᱚᱜᱼᱚᱭ ᱡᱟᱦᱟᱸ ᱵᱚᱱ ᱧᱮᱞ ᱫᱟᱲᱮᱭᱟᱜ ᱠᱟᱱᱟ, ᱵᱟᱱᱟ ᱦᱚᱲ ᱥᱤᱠᱠᱷᱤᱛᱚ ᱥᱮ ᱱᱚᱝᱠᱟᱱᱟᱱ ᱵᱩᱫ ᱟᱹᱠᱤᱞᱟᱱ ᱢᱟᱹᱱᱢᱤ ᱠᱟᱱ ᱜᱮᱭᱟ ᱠᱤᱱ, ᱛᱟᱹᱣ ᱨᱮᱦᱚᱸ ᱠᱤᱱᱛᱩ ᱟᱹᱠᱤᱱ ᱡᱟᱦᱟᱸ ᱠᱤᱱ ᱠᱟᱹᱢᱤ ᱟᱠᱟᱫᱟ, ᱚᱱᱟ ᱫᱚ ᱥᱟᱶᱛᱟ ᱥᱮ ᱯᱨᱚᱠᱨᱤᱛᱤ ᱨᱮᱱᱟᱜ ᱵᱟᱹᱲᱤᱡᱟᱜ ᱜᱮ, ᱡᱟᱦᱟᱸ ᱫᱚ ᱟᱹᱠᱤᱱ ᱡᱟᱦᱟᱸ ᱥᱟᱶᱛᱟ ᱠᱷᱚᱱ ᱠᱤᱱ ᱡᱟᱱᱟᱢ ᱠᱟᱛᱮᱫ ᱦᱟᱨᱟ ᱵᱩᱨᱩ ᱟᱠᱟᱱᱟ, ᱚᱱᱟ ᱥᱟᱶᱛᱟ ᱨᱮᱱᱟᱜ ᱥᱟᱱᱟᱢᱟᱜ ᱠᱤᱱ ᱞᱮᱵᱮᱫ ᱞᱚᱴᱚᱢ ᱠᱟᱛᱮᱫ ᱟᱹᱠᱤᱱᱤᱡ ᱜᱤᱫᱽᱨᱟᱹ ᱦᱚᱸ ᱚᱱᱟ ᱰᱟᱦᱟᱨ ᱛᱮᱠᱤᱱ ᱰᱟᱨᱦᱟᱣ ᱟᱠᱟᱫᱮᱭᱟ᱾ ᱢᱮᱱᱠᱷᱟᱱ ᱩᱱᱤ ᱫᱚ, ᱩᱱᱤᱭᱟᱜ ᱫᱚ ᱫᱳᱥ ᱫᱚ ᱵᱟᱹᱱᱩᱜ ᱟᱠᱟᱫᱟ᱾ ᱚᱸᱰᱮ ᱫᱚ ᱫᱟᱭᱤ ᱠᱟᱱᱟ ᱠᱤᱱ ᱢᱤᱴᱷᱩᱱ ᱨᱮᱱ ᱟᱡ ᱟᱭᱳᱼᱵᱟᱵᱟ ᱛᱟᱹᱠᱤᱱ᱾ ᱛᱚ ᱱᱚᱝᱠᱟ ᱜᱮ ᱟᱵᱚᱨᱮᱱ ᱱᱟᱦᱟᱜ ᱦᱚᱸ ᱧᱮᱞᱚᱜ ᱠᱟᱱᱟ, ᱟᱵᱚᱣᱟᱜ ᱥᱟᱱᱛᱟᱲᱤ ᱯᱟᱹᱨᱥᱤ ᱨᱚᱲ ᱥᱮ ᱚᱱᱟᱛᱮ ᱚᱞᱚᱜ ᱯᱟᱲᱦᱟᱣ ᱥᱮ ᱚᱱᱟᱛᱮ ᱩᱯᱨᱩᱢᱚᱜ ᱞᱟᱹᱭ ᱫᱚ ᱞᱟᱡᱟᱣ ᱜᱮᱵᱚᱱ ᱵᱩᱡᱷᱟᱹᱣᱮᱫ ᱠᱟᱱᱟ᱾ ᱦᱮᱸ, ᱛᱚ ᱱᱚᱝᱠᱟᱱᱟᱜ ᱚᱵᱚᱥᱛᱷᱟ ᱨᱮ ᱟᱵᱚ ᱱᱤᱛᱚᱜ ᱱᱟᱦᱟᱜ ᱚᱠᱛᱚ ᱨᱮᱱ ᱯᱚᱝᱯᱚᱝᱲᱟ ᱠᱚ ᱥᱮᱴᱮᱨ ᱟᱠᱟᱱᱟ ᱵᱚᱱ, ᱡᱟᱦᱟᱸ ᱫᱚ ᱟᱵᱚᱣᱟᱜ ᱩᱯᱨᱩᱢ ᱫᱚ ᱵᱟᱹᱭ ᱵᱟᱹᱭᱛᱮ ᱱᱚᱣᱟ ᱫᱷᱟᱹᱨᱛᱤ ᱯᱩᱨᱤ ᱠᱷᱚᱱᱟᱜ ᱢᱮᱴᱟᱜ ᱞᱮᱠᱟ ᱟᱹᱭᱠᱟᱹᱜ ᱠᱟᱱᱟ᱾ ᱚᱱᱟ ᱞᱮᱠᱟᱛᱮ ᱱᱚᱝᱠᱟᱱᱟᱜ ᱠᱟᱹᱦᱱᱤᱠᱟᱨ ᱱᱚᱣᱟ ᱠᱟᱹᱦᱱᱤ ᱛᱟᱞᱟᱛᱮ ᱟᱵᱚ ᱠᱚᱴᱷᱮᱱ ᱱᱚᱣᱟ ᱠᱟᱛᱷᱟ ᱠᱚ ᱞᱟᱹᱭ ᱥᱚᱫᱚᱨ ᱟᱠᱟᱫᱟᱭ, ᱥᱮ ᱠᱟᱹᱦᱱᱤ ᱛᱟᱞᱟᱛᱮ ᱟᱵᱚ ᱱᱚᱣᱟ ᱥᱟᱸᱫᱮᱥᱮ ᱮᱢᱟᱵᱚᱱ ᱠᱟᱱᱟ, ᱡᱟᱦᱟᱸᱛᱮ ᱟᱵᱚᱣᱟᱜ ᱟᱭᱳ ᱟᱲᱟᱝ ᱥᱮ ᱯᱟᱹᱨᱥᱤ ᱵᱚᱱ ᱡᱚᱜᱟᱣ ᱡᱚᱛᱚᱱ ᱢᱟ᱾ ᱡᱟᱦᱟᱱᱟᱜ ᱡᱟᱦᱟᱸ ᱜᱮᱵᱚᱱ ᱠᱟᱹᱢᱤ ᱠᱮᱫ, ᱠᱤᱱᱛᱩ ᱟᱭᱳ ᱟᱲᱟᱝ ᱯᱟᱹᱨᱥᱤ ᱫᱚ ᱟᱞᱚᱵᱚᱱ ᱚᱱᱦᱮᱲᱟᱭ ᱢᱟ᱾